ᱟᱨ ᱱᱚᱛᱮ ᱨᱮ ᱧᱮᱞᱮ ᱯᱮ᱾ ᱟᱨ ᱱᱩᱭ ᱚᱰᱚᱠ ᱟᱠᱟᱱᱟ ᱛᱟᱞᱮ, ᱧᱮᱞᱮ ᱯᱮ᱾ ᱟᱨ ᱱᱚᱰᱮ ᱤᱧ ᱱᱚᱣᱟ ᱯᱚᱱᱤᱨ ᱥᱟᱞᱟᱜ ᱢᱮᱥᱟ ᱞᱟᱹᱜᱤᱫ ᱛᱮ ᱟᱨ ᱟᱹᱞᱩ ᱱᱟᱦᱟᱜ ᱱᱤᱛᱚᱜ ᱤᱧ ᱥᱤᱡᱟᱹᱣ ᱞᱟᱹᱜᱤᱫ ᱯᱚᱱᱤᱨ ᱨᱮ ᱢᱮᱥᱟ ᱡᱚᱠᱷᱟᱡ᱾ ᱯᱚᱱᱤᱨ ᱯᱷᱨᱟᱭ ᱠᱟᱛᱮ ᱨᱮᱰᱤ ᱠᱮᱜᱼᱟ ᱞᱤᱧ᱾ ᱦᱟᱹᱠᱩ ᱠᱚ ᱟᱲᱟᱜ ᱟᱠᱟᱫ ᱠᱚᱣᱟ ᱱᱚᱰᱮ ᱫᱚ, ᱡᱤᱱᱫᱟ ᱦᱟᱹᱠᱩ ᱠᱟᱱᱟ ᱠᱚ᱾ ᱟᱨ ᱛᱮᱦᱮᱧ ᱫᱚ ᱥᱮᱛᱟᱜ ᱨᱮ ᱟᱹᱞᱤᱧ ᱦᱟᱹᱠᱩ ᱠᱤᱨᱤᱧ ᱞᱤᱧ ᱦᱮᱡ ᱟᱠᱟᱱᱟ᱾ ᱟᱨ ᱱᱚᱛᱮ ᱧᱮᱞ ᱫᱟᱲᱮᱭᱟᱠᱚ ᱠᱟᱱᱟ ᱯᱮ, ᱯᱩᱨᱟᱹ ᱦᱟᱹᱠᱩ ᱫᱚᱠᱟᱱ ᱱᱚᱛᱮ ᱫᱚ ᱢᱮᱱᱟᱜᱼᱟ᱾ ᱟᱨ ᱦᱟᱱᱛᱮ ᱠᱚᱨᱮ ᱦᱚᱸ ᱢᱮᱱᱟᱜᱼᱟ᱾ ᱟᱨ ᱛᱮᱦᱮᱧ ᱫᱚ ᱦᱟᱹᱠᱩ ᱤᱫᱤ ᱦᱩᱭᱩᱜ ᱠᱟᱱᱟ ᱱᱟᱦᱟᱜ, ᱟᱨ ᱚᱲᱟᱜ ᱨᱮ ᱦᱟᱹᱠᱩ ᱠᱚᱨᱟᱣ ᱦᱩᱭᱩᱜᱼᱟ ᱛᱮᱦᱮᱧ ᱫᱚ᱾ ᱛᱚ ᱪᱚᱞᱚ ᱢᱟᱲᱟᱝ ᱥᱮᱫ ᱵᱞᱚᱜ ᱨᱮ ᱠᱚᱱᱴᱤᱱᱤᱭᱩ ᱛᱟᱦᱮᱱ ᱯᱮ, ᱪᱮᱫ ᱠᱚᱞᱮ ᱪᱤᱠᱟᱹᱭᱟ ᱱᱟᱦᱟᱜ ᱛᱮᱦᱮᱧ᱾ ᱟᱨ ᱪᱮᱫ? ᱩᱛᱩ ᱠᱚ ᱫᱟᱠᱟ ᱠᱚᱞᱮ ᱪᱚᱸᱫᱟ ᱵᱟᱲᱟᱭᱮᱫᱼᱟ ᱱᱤᱛᱚᱜ᱾ ᱱᱤᱛᱚᱜ ᱱᱟᱦᱟᱜ ᱟᱹᱞᱤᱧ ᱦᱟᱹᱠᱩ ᱞᱤᱧ ᱯᱷᱨᱟᱭ ᱠᱚ ᱞᱟᱹᱜᱤᱫ ᱱᱟᱦᱟᱜ, ᱟᱨ ᱪᱤᱠᱮᱱ ᱞᱤᱧ ᱩᱛᱩᱭ ᱞᱟᱹᱜᱤᱫ, ᱟᱨ ᱫᱟᱠᱟ ᱟᱨ ᱦᱟᱹᱠᱩ ᱯᱷᱨᱟᱭ ᱠᱚ ᱞᱟᱹᱜᱤᱫ᱾ ᱪᱮᱫ? ᱱᱚᱛᱮ ᱨᱮ ᱛᱟᱦᱞᱮ ᱱᱩᱭ ᱠᱩᱲᱤ ᱪᱷᱩᱴᱟᱹᱣ ᱟᱠᱟᱱᱟ ᱱᱚᱰᱮ᱾ ᱨᱟᱹᱥᱩᱱ ᱠᱚ ᱤᱭᱩᱡᱟ, ᱚᱫᱟ ᱠᱚ᱾ ᱨᱟᱹᱥᱩᱱ ᱯᱮᱸᱭᱟᱡᱽ ᱦᱩᱭᱱᱟ᱾ ᱦᱩᱭ ᱠᱮᱜᱼᱟ ᱟᱨ ᱛᱟᱦᱞᱮ᱾ ᱱᱚᱣᱟ ᱫᱚ ᱵᱤᱨᱭᱟᱱᱤ ᱠᱚᱨᱟᱣ ᱞᱟᱹᱜᱤᱫ ᱛᱮ ᱱᱚᱣᱟ ᱫᱟᱠᱟᱧ ᱪᱚᱸᱫᱟ ᱟᱠᱟᱜᱼᱟ᱾ ᱱᱚᱣᱟ ᱫᱚ ᱦᱟᱯ ᱜᱮ ᱱᱟᱦᱟᱜ ᱤᱧ ᱤᱥᱤᱱᱟ, ᱯᱷᱩᱞ ᱫᱚ ᱵᱟᱝᱟ᱾ ᱱᱚᱰᱮ ᱤᱧ ᱪᱤᱠᱮᱱ ᱤᱧ ᱢᱮᱨᱤᱱᱮᱴ ᱟᱠᱟᱜᱼᱟ ᱵᱤᱨᱭᱟᱱᱤ ᱵᱮᱱᱟᱣ ᱞᱟᱹᱜᱤᱫ ᱛᱮ᱾ ᱱᱚᱰᱮ ᱯᱮᱸᱭᱟᱡᱽ ᱠᱚ ᱜᱮᱫ ᱦᱩᱭ ᱟᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱚᱛᱮ ᱨᱮᱫᱚ ᱵᱤᱞᱟᱹᱛᱤ ᱦᱚᱸ ᱜᱮᱫ ᱦᱩᱭ ᱟᱠᱟᱱᱟ᱾ ᱟᱨ ᱱᱤᱛᱚᱝ ᱱᱚᱰᱮ ᱦᱚᱯᱚᱱ ᱵᱤᱴᱤ ᱱᱮᱞ ᱯᱟᱞᱤᱥ ᱤᱧ ᱞᱟᱜᱟᱣ ᱞᱟᱹᱜᱤᱫ, ᱟᱨ ᱯᱩᱨᱟᱹ ᱱᱮᱞ ᱯᱟᱞᱤᱥ ᱞᱟᱜᱟᱣ ᱞᱟᱹᱜᱤᱫ ᱛᱮ ᱨᱟᱜ ᱮ, ᱦᱟᱯᱮ ᱤᱧ ᱞᱟᱜᱟᱣ ᱠᱟᱢᱟ, ᱱᱤᱡᱮ ᱛᱮᱜᱮ ᱞᱟᱜᱟᱣ ᱮ᱾ ᱳ ᱢᱟᱭ ᱜᱚᱰ, ᱦᱟᱯᱮ ᱦᱟᱯᱮ ᱤᱧ ᱞᱟᱜᱟᱣ ᱠᱟᱢ ᱠᱟᱱᱟ, ᱫᱮ ᱫᱮ ᱫᱮ᱾ ᱟᱨ ᱧᱮᱞᱮ ᱯᱮ ᱱᱤᱛᱚᱝ ᱞᱟᱜᱟᱣ ᱮ ᱠᱟᱹᱱᱟᱹᱧ ᱱᱮᱞ ᱯᱟᱞᱤᱥ᱾ ᱱᱩᱭ ᱫᱚ ᱢᱤᱫ ᱞᱮᱛᱟᱲ ᱞᱟᱜᱟᱣ ᱦᱚᱪᱚᱜᱼᱟᱭ, ᱟᱨᱦᱚᱸ ᱢᱤᱫ ᱞᱮᱛᱟᱲ ᱱᱚᱣᱟ ᱱᱮᱞ ᱨᱤᱢᱩᱵᱷᱟᱨ ᱛᱮ ᱚᱪᱚᱜ ᱦᱚᱪᱚᱜᱼᱟᱭ, ᱪᱷᱟᱰᱟᱣ ᱦᱚᱪᱚᱜᱼᱟᱭ᱾ ᱱᱚᱜᱼᱚᱭ ᱛᱚᱨᱟ ᱣᱟᱣ ᱜᱚᱫᱮᱜᱼᱟᱭ᱾ ᱣᱟᱣ, ᱯᱤᱝᱠ ᱠᱟᱞᱟᱨ ᱠᱟᱱᱟ᱾ ᱧᱮᱞᱮ ᱯᱮ ᱵᱤᱴᱤ ᱱᱤᱛᱚᱝ᱾ ᱮᱴᱟ ᱢᱚᱨᱚ᱾ ᱱᱩᱭᱟᱜ ᱠᱟᱱᱟ ᱛᱟᱭ᱾ ᱱᱚᱝᱠᱟ ᱫᱮ᱾ ᱟᱡ ᱥᱟᱢᱵᱟᱣ ᱦᱚᱪᱚᱭ ᱢᱮ, ᱦᱟᱯᱮ, ᱦᱟᱯᱮ᱾ ᱟᱡ ᱜᱟᱱᱟᱭ ᱪᱮ ᱵᱟᱝᱟ ᱧᱮᱞᱮᱭᱟ ᱞᱟᱝ᱾ ᱫᱤᱫᱤ ᱫᱚ ᱵᱟᱝᱟ, ᱟᱢ ᱠᱚᱨᱟᱣ ᱢᱮ᱾ ᱟᱢ ᱠᱚᱨᱟᱣ ᱢᱮ, ᱟᱡ ᱠᱚᱨᱟᱣ᱾ ᱟᱢ, ᱟᱢ᱾ କେତେ ପଇସା ଅଛି? ᱟᱨ ᱱᱤᱛᱚᱝ ᱦᱚᱯᱚᱱ ᱵᱤᱴᱤ ᱠᱷᱟᱹᱡᱟᱹᱲᱤ ᱡᱚᱢᱮᱜᱼᱟᱭ, ᱠᱷᱟᱹᱡᱟᱹᱲᱤ ᱟᱨ ᱢᱤᱠᱥᱪᱟᱨ᱾ ᱮᱭ, ᱚᱸᱰᱮ ᱫᱚ ᱵᱟᱠᱚ ᱮᱢᱟ᱾ ᱱᱚ, ᱱᱚ, ᱱᱚ᱾ ᱩᱱᱤ ᱫᱚ ᱵᱟᱭ ᱡᱚᱢᱟ ᱚᱸᱰᱮ ᱫᱚ᱾ ᱜᱚᱜᱚ ᱟᱛᱟᱢ᱾ ᱜᱚᱜᱚ ᱵᱟᱝᱠᱷᱟᱱ ᱫᱤᱫᱤ ᱨᱟᱹᱜᱤᱜᱼᱟᱭ᱾ ᱟᱨ ᱢᱤᱠᱥᱪᱟᱨ ᱢᱩᱲᱦᱤ ᱡᱚᱢᱮᱜᱼᱟᱭ ᱱᱩᱭ ᱫᱚ᱾ ᱵᱮᱵᱤ, ᱮ ᱵᱮᱵᱤ, ᱪᱮᱫ ᱮᱢ ᱡᱚᱢᱮᱜᱼᱟ? ᱞᱟᱹᱭ ᱢᱮ, ᱪᱮᱫ ᱮᱢ ᱡᱚᱢᱮᱜᱼᱟ? ᱟᱨ ᱥᱠᱚᱴ ᱯᱮ ᱧᱮᱞᱮᱜᱼᱟ ᱛᱟᱭ? ᱱᱚᱣᱟ ᱥᱠᱚᱴ ᱟᱡ ᱫᱤᱫᱤᱭᱟᱜ ᱜᱮ ᱥᱚᱵᱚ ᱵᱮᱲᱮ ᱦᱚᱨᱚᱜᱮᱜᱼᱟᱭ᱾ ᱛᱚ ᱱᱩᱭ ᱵᱷᱟᱹᱵᱤᱭᱮ ᱠᱟᱹᱧ, ᱱᱩᱭ ᱡᱚᱠᱷᱟᱨ ᱥᱠᱚᱴ ᱠᱤᱨᱤᱧ ᱪᱟᱞᱟᱜ ᱟᱹᱞᱤᱧ, ᱟᱭᱤᱥᱠᱨᱤᱢ ᱞᱮ ᱵᱮᱱᱟᱣ ᱟᱠᱟᱫᱼᱟ᱾ ᱟᱨ ᱱᱩᱭ ᱫᱚ ᱯᱩᱨᱟᱹᱭ ᱡᱚᱢᱮᱜᱼᱟᱭ ᱱᱤᱛᱚᱝ ᱱᱮᱞ ᱯᱟᱞᱤᱥ ᱠᱚ ᱞᱟᱜᱟᱣ ᱵᱟᱲᱟ ᱠᱟᱛᱮ᱾ ᱮ ᱢᱟ, ᱪᱮᱫ ᱞᱮᱠᱟ ᱵᱩᱡᱷᱟᱹᱜ ᱠᱟᱱᱟ? ᱭᱟᱢ ᱭᱟᱢ᱾ ᱟᱨ ᱪᱮᱫ ᱞᱮᱠᱟ ᱡᱚᱢᱮᱜᱼᱟᱭ ᱧᱮᱞᱮ ᱯᱮ᱾ ᱱᱚᱰᱮ ᱧᱮᱞ ᱠᱤᱱ ᱯᱮ ᱱᱩᱠᱤᱱ ᱞᱮᱴᱠᱟ᱾ ᱳ ᱢᱟᱭ ᱜᱚᱰ, ᱦᱚ, ᱪᱚᱞᱚ ᱵᱟᱦᱨᱮ ᱡᱟ, ᱪᱚᱞᱚ, ᱪᱚᱞᱚ, ᱪᱚᱞᱚ᱾ ᱟᱨᱮ ᱪᱚᱞᱚ, ᱪᱚᱞᱚ᱾ ᱱᱤᱛᱚᱝ ᱩᱢ ᱦᱩᱭ ᱠᱟᱛᱮ ᱱᱩᱠᱤᱱ ᱧᱮᱞ ᱠᱤᱱ ᱯᱮ ᱪᱮᱫ ᱞᱮᱠᱟ ᱫᱩᱲᱩᱵ ᱟᱠᱟᱱᱟ ᱠᱤᱱ ᱱᱚᱰᱮ᱾ ᱥᱩᱭᱴᱤ, ᱩᱢ ᱮᱱᱟᱢ? ଥଣ୍ଡା ଲାଗୁଛି? ᱪᱮᱞᱮ ᱵᱤᱵᱤᱭᱮᱱᱟᱢ ᱪᱤ? ᱩᱱᱟᱹᱜ ᱜᱷᱟᱹᱲᱤᱡ ᱮᱢ ᱡᱚᱵᱮ ᱟᱠᱟᱱ ᱫᱚ? ᱩᱱᱟᱹᱜ ᱜᱷᱟᱹᱲᱤᱡ ᱵᱤᱱ ᱡᱚᱵᱮ ᱟᱠᱟᱱᱟ? ᱱᱚᱛᱮ ᱨᱮ ᱧᱮᱞᱮ ᱯᱮ, ᱟᱨ ᱫᱚᱦᱤ ᱪᱮᱫ ᱞᱮᱠᱟ ᱡᱚᱢᱮᱜᱼᱟᱭ? ᱫᱚᱦᱤ ᱚᱠᱟᱨᱮᱢ ᱡᱚᱢᱮᱜᱼᱟ? ᱞᱟᱡ ᱨᱮ? ᱡᱚᱦᱟᱨᱮ᱾ ᱱᱚᱛᱮ ᱠᱚᱭᱚᱜ ᱢᱮᱥᱮ ᱢᱟ᱾ ᱥᱚᱠᱛᱚ ᱫᱚᱦᱤ ᱫᱚ ᱡᱚᱢᱟᱭ᱾ ᱩᱢ ᱯᱷᱩᱨᱪᱟᱹ ᱟᱠᱟᱱᱟ ᱱᱤᱛᱚᱝ ᱜᱮ, ᱟᱨ ᱫᱚᱦᱤ ᱛᱮ ᱟᱨᱚ ᱚᱡᱽᱨᱟ ᱪᱟᱵᱟᱭᱮᱱᱟᱭ᱾ ᱪᱚᱞᱚ, ᱟᱨ ᱫᱚᱦᱲᱟ ᱩᱢᱩᱜ ᱢᱮ, ᱪᱚᱞᱚ᱾ ᱛᱮᱦᱮᱧ ᱦᱟᱸᱜ ᱛᱟᱵᱚ ᱢᱟᱨᱟᱝ ᱵᱤᱴᱤ ᱥᱤᱛᱟᱞ ᱢᱩᱨᱢᱩ ᱥᱟᱱᱛᱟᱲ ᱛᱮ ᱚᱞᱚᱜ ᱞᱟᱹᱭ ᱟᱵᱚᱱᱟᱭ ᱛᱤᱱᱟᱹᱜ ᱪᱮᱫ ᱟᱠᱟᱫᱼᱟᱭ᱾ ᱛᱚ ᱪᱚᱞᱚ ᱟᱸᱡᱚᱢ ᱟᱞᱮ ᱢᱮ, ᱪᱮᱫ ᱞᱮᱠᱟᱢ ᱪᱮᱫ ᱟᱠᱟᱫᱼᱟ? ᱚ, ᱚᱛ, ᱚᱦ, ᱚᱸ, ᱚᱞ᱾ ᱟᱹᱰᱤ ᱱᱟᱯᱟᱭ᱾ ᱚ, ᱚᱛ, ᱚᱦ, ᱚᱝ, ᱚᱞ᱾ ᱟᱨ ᱱᱚᱛᱮ ᱨᱮ ᱚᱞᱚᱜ ᱠᱟᱱᱟᱭ ᱛᱮᱦᱮᱧ ᱫᱚ ᱱᱩᱭ ᱫᱚ᱾ ᱪᱮᱫ ᱮᱢ ᱚᱞᱮᱜᱼᱟ ᱦᱚᱯᱚᱱ? ᱪᱮᱫ ᱮᱢ ᱚᱞᱮᱜᱼᱟ? ᱦᱮᱸ? Wow. Good, good, good. ᱧᱮᱞᱮ ᱯᱮ ᱛᱤᱱᱟᱹᱜ ᱪᱮᱯᱟ, ᱛᱤᱱᱟᱹᱜ ᱪᱮᱨᱦᱟ ᱧᱮᱞᱚᱜ ᱠᱟᱱᱟᱭ ᱛᱮᱦᱮᱧ᱾ ᱟᱨ ᱵᱤᱴᱤ ᱧᱮᱞᱮ ᱯᱮ ᱛᱤᱱᱟᱹᱜ ᱱᱟᱯᱟᱭ ᱧᱮᱞᱚᱜ ᱠᱟᱱᱟᱭ ᱛᱮᱦᱮᱧ᱾ ᱪᱚᱥᱢᱟ ᱱᱤᱡᱮᱛᱮ ᱦᱚᱨᱚᱜ ᱟᱠᱟᱭ ᱟᱨ ᱥᱩᱡ ᱦᱚᱸ ᱦᱚᱨᱚᱜ ᱟᱠᱟᱭ ᱫᱤᱫᱤᱭᱟᱜ᱾ ᱪᱮᱫ ᱠᱟᱱᱟ ᱛᱟᱢ ᱚᱱᱟ ᱫᱚ? ᱳ, ᱠᱤᱭᱩᱴ᱾ ᱟᱭᱳ, ᱵᱷᱤᱥᱚᱱ ᱠᱤᱫᱤᱧᱟᱭ᱾ ᱡᱚᱛᱟ ᱠᱚ ᱦᱚᱨᱚᱜ ᱟᱠᱟᱫ᱾ ᱱᱩᱭ ᱫᱚ ᱵᱚᱱᱫᱷᱩᱠ ᱠᱮᱫ ᱠᱤᱱᱟᱭ ᱱᱩᱠᱤᱱ᱾ ᱟᱨ ᱩᱞᱴᱟᱹ ᱛᱮᱢ ᱪᱚᱥᱢᱟ ᱟᱠᱟᱱ ᱫᱚ᱾ ᱮ ᱢᱟ᱾ ᱵᱚᱱᱫᱩᱠ ᱜᱟᱱ᱾ ᱟᱨ ᱱᱩᱭ ᱛᱟᱞᱮ ᱚᱠᱟᱛᱮ ᱪᱟᱞᱟᱜ ᱠᱟᱱᱟ ᱧᱮᱞᱮ ᱯᱮ᱾ ᱟᱨᱮ ᱜᱚᱱ ᱠᱚ ᱤᱫᱤ ᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ ᱵᱟᱵᱟ? ᱪᱚᱥᱢᱟ ᱠᱚ ᱦᱚᱨᱚᱜ ᱠᱟᱛᱮ ᱪᱟᱞᱟᱜ ᱠᱟᱱᱟᱭ᱾ ᱟᱨ ᱱᱩᱭ ᱛᱟᱞᱮ ᱚᱰᱚᱠ ᱟᱠᱟᱱᱟᱭ, ᱧᱮᱞ ᱫᱟᱲᱮᱭᱟᱭ ᱠᱟᱱᱟ ᱯᱮ ᱢᱟᱨᱠᱮᱴ᱾ ᱤᱧ ᱫᱚ ᱵᱟᱹᱧ ᱦᱚᱨᱚᱜᱟ ᱡᱩᱛᱟ ᱠᱚᱫᱚ᱾ ᱟᱨ ᱱᱩᱭ ᱚᱰᱚᱠ ᱟᱠᱟᱱᱟ ᱛᱟᱞᱮ, ᱧᱮᱞᱮ ᱯᱮ᱾ ᱚᱠᱟ ᱛᱮᱪᱚᱝ ᱦᱚᱦᱚ ᱤᱫᱤᱧ ᱠᱟᱱᱟ, ᱯᱩᱨᱟᱹ ᱨᱮᱰᱤ ᱴᱷᱤᱠ ᱟᱠᱟᱱᱟ, ᱵᱮᱜᱽ ᱠᱚ ᱜᱚᱜ ᱠᱟᱛᱮᱫ, ᱟᱨ ᱦᱚᱦᱚ ᱤᱫᱤᱧ ᱠᱟᱱᱟ ᱢᱟᱨᱠᱮᱴ᱾ ᱯᱟᱞᱮ ᱫᱟᱜ ᱵᱷᱟᱹᱵᱤᱭᱮᱜᱼᱟᱭ, ᱪᱚᱥᱢᱟ ᱠᱚ ᱦᱚᱨᱚᱜ ᱠᱟᱛᱮᱫ ᱟᱡᱟᱜ᱾ ᱱᱤᱛᱚᱜ ᱫᱚ ᱵᱟᱵᱚᱱ ᱪᱟᱞᱟᱜᱼᱟ, ᱫᱷᱤᱱᱟᱹᱝ ᱵᱚᱱ ᱪᱟᱞᱟᱜᱼᱟ᱾ ᱳᱠᱮ, ᱳᱠᱮ, ᱪᱟᱞᱟᱜ ᱟᱵᱚᱱ, ᱪᱚᱞᱚ, ᱪᱚᱞᱚ᱾ ᱱᱤᱛᱚᱜ ᱫᱚ ᱵᱟᱠᱚ ᱠᱷᱩᱞᱟᱹ ᱠᱟᱜᱼᱟ ᱠᱚ ᱫᱚᱠᱟᱱ ᱠᱚ, ᱥᱤᱛᱩᱝ ᱟᱠᱟᱜᱼᱟ ᱠᱚ ᱪᱮ, ᱥᱤᱛᱩᱝ ᱟᱠᱟᱜᱼᱟᱭ ᱯᱩᱨᱟᱹ᱾ ᱵᱟᱭ ᱟᱸᱡᱚᱢᱟᱭ᱾ ᱱᱤᱛᱚᱜ ᱚᱠᱟ ᱛᱮᱵᱚᱱ ᱪᱟᱞᱟᱜᱼᱟ ᱢᱟᱥᱮ ᱱᱟᱦᱟᱜ ᱥᱤᱛᱩᱝ ᱨᱮ? ᱟᱨ ᱱᱤᱛᱚᱜ ᱦᱚᱯᱚᱱ ᱵᱤᱴᱤ ᱥᱟᱶ ᱜᱤᱛᱤᱡ ᱟᱠᱟᱱᱟᱞᱤᱧ᱾ ᱦᱚᱯᱚᱱ ᱵᱤᱴᱤ ᱫᱚ ᱡᱟᱹᱯᱤᱫ ᱠᱟᱱᱟᱭ, ᱩᱱᱤ ᱵᱟᱭ ᱡᱟᱹᱯᱤᱫᱮᱜᱼᱟ᱾ ᱱᱩᱭ ᱰᱚᱞ ᱥᱟᱞᱟᱜ ᱮᱱᱮᱡ ᱡᱚᱝ ᱠᱟᱱᱟᱭ, ᱢᱟᱱᱮ ᱴᱮᱰᱤ ᱵᱤᱭᱟᱨ ᱥᱟᱞᱟᱜ᱾ ᱡᱟᱹᱯᱤᱫ ᱢᱮ, ᱡᱟᱹᱯᱤᱫ ᱢᱮ, ᱟᱹᱠᱤ ᱵᱚᱱ᱾ ᱪᱷᱟᱲ ᱮ ᱢᱤᱛᱟᱹᱧ ᱠᱟᱱᱟ᱾ ᱟᱨᱮ, ᱳᱠᱮ, ᱵᱟᱢ ᱡᱟᱹᱯᱤᱫᱟ? ᱡᱟᱹᱯᱤᱫ ᱢᱮ᱾ ᱱᱮᱞ ᱯᱟᱞᱤᱥ ᱫᱮᱠᱷᱟ ᱡᱮ ᱢᱟᱥᱮ᱾ ᱟᱨ ᱱᱤᱛᱚᱝ ᱢᱟᱨᱟᱝ ᱵᱤᱴᱤ ᱫᱚ ᱨᱮᱰᱤ ᱴᱷᱤᱠ ᱟᱠᱟᱱᱟ ᱱᱟᱦᱟᱜ, ᱟᱨ ᱱᱤᱛᱚᱝ ᱴᱤᱭᱩᱥᱚᱱ ᱪᱟᱞᱟᱜᱼᱟᱭ, ᱟᱨ ᱴᱤᱭᱩᱥᱚᱱ ᱤᱧ ᱤᱫᱤ ᱦᱚᱴᱚ ᱠᱟᱢᱟ᱾ ᱟᱨ ᱪᱮᱫ ᱛᱮᱢ ᱪᱟᱞᱟᱜᱼᱟ? ᱥᱠᱩᱴᱤ ᱛᱮ ᱥᱮ ᱛᱟᱲᱟᱢ ᱛᱮᱢ ᱪᱟᱞᱟᱜᱼᱟ? ᱞᱟᱹᱭ ᱢᱮ᱾ ᱛᱟᱲᱟᱢ᱾ ᱛᱟᱲᱟᱢ ᱛᱮ, ᱱᱩᱭ ᱛᱟᱲᱟᱢ ᱛᱮᱜᱮ ᱪᱟᱞᱟᱜ ᱥᱟᱱᱟᱭᱟ, ᱟᱨ ᱥᱠᱩᱴᱤ ᱛᱮᱫᱚ ᱵᱟᱝ ᱪᱟᱞᱟᱜ ᱥᱟᱱᱟᱭᱟ ᱱᱩᱭ ᱫᱚ, ᱦᱮᱸ ᱪᱮ? ᱪᱮᱫᱟᱜ ᱛᱟᱲᱟᱢ ᱛᱮ ᱪᱟᱞᱟᱜ ᱥᱟᱱᱟᱢᱟ, ᱞᱟᱹᱭ ᱢᱮᱥᱮ? ᱢᱚᱡᱟ ᱞᱟᱜᱮ, ᱢᱚᱡᱟᱢ ᱵᱩᱡᱷᱟᱹᱣᱟ ᱚᱱᱟ ᱠᱷᱟᱹᱛᱤᱨ ᱛᱟᱲᱟᱢ ᱛᱮ ᱪᱟᱞᱟᱜ ᱥᱟᱱᱟᱢᱟ, ᱦᱮᱸ ᱪᱮ? ᱞᱮᱴ᱾ ᱞᱮᱴ, ᱳ, ᱛᱮᱦᱮᱧ ᱪᱚᱨᱟ ᱥᱟᱵ ᱮᱱᱟᱭ᱾ ᱡᱩᱫᱤ ᱛᱟᱲᱟᱢ ᱛᱮᱞᱤᱧ ᱪᱟᱞᱟᱜᱼᱟ, ᱮᱱᱠᱷᱟᱱ ᱫᱚ ᱞᱮᱴ ᱨᱮᱞᱤᱧ ᱥᱮᱴᱮᱨᱚᱜᱼᱟ᱾ ᱟᱨ ᱡᱩᱫᱤ ᱥᱠᱩᱴᱤ ᱛᱮ, ସାଙ୍ଗ ବି ଆସିଯିବେ। ᱟᱨ ᱥᱠᱩᱴᱤ ᱛᱮᱞᱤᱧ ᱪᱟᱞᱟᱜ ᱠᱷᱟᱱ ᱥᱚᱸᱜᱮ ᱞᱤᱧ ᱥᱮᱴᱮᱨᱚᱜᱼᱟ᱾ ᱛᱚ ᱚᱱᱟ ᱠᱷᱟᱹᱛᱤᱨ ᱢᱮᱱᱮᱫᱼᱟ, ᱛᱟᱲᱟᱢ ᱛᱮᱞᱟᱝ ᱪᱟᱞᱟᱜᱼᱟ, ᱮᱱᱠᱷᱟᱱ ᱫᱚ ᱞᱮᱴ ᱨᱤᱧ ᱥᱮᱴᱮᱨᱚᱜᱼᱟ᱾ ᱪᱟᱞᱟᱠ ᱡᱷᱤᱭᱚ ᱴᱨᱮ, ᱵᱚᱰᱤ ᱪᱟᱞᱟᱠ ᱮᱱᱟᱭ, ᱱᱮᱛᱟᱨ ᱢᱟᱨᱟᱝ ᱮᱱᱟᱭ, ᱦᱮᱸ ᱪᱮ? ᱢᱟᱨᱟᱝᱚᱜ ᱠᱟᱱᱟᱭ, ᱚᱱᱟ ᱠᱷᱟᱹᱛᱤᱨ ᱪᱟᱞᱟᱠᱚᱜ ᱠᱟᱱᱟᱭ ᱥᱚᱠᱛᱚ᱾ ପାଠ ଚୋରଟା, ପାଠ ଚୋର। କାଲି ଆଉ କିଛି କାମ ନାହିଁ ତାର। ᱟᱨ ᱱᱤᱛᱚᱜ ᱱᱚᱰᱮ ᱱᱟᱦᱟᱜ ᱪᱟ ᱞᱤᱧ ᱵᱮᱱᱟᱣᱮᱫᱼᱟ᱾ ᱪᱟᱭ᱾ ᱟᱨ ᱱᱤᱛᱚᱜ ᱢᱟᱨᱟᱝ ᱵᱤᱴᱤ ᱜᱮ ᱴᱤᱭᱩᱥᱚᱱᱤᱧ ᱤᱫᱤ ᱦᱚᱴᱚ ᱠᱟᱭ ᱠᱟᱱᱟ᱾ ᱧᱮᱞᱮ ᱯᱮ ᱪᱮᱫ ᱞᱮᱠᱟ ᱫᱟᱹᱲ ᱟᱛᱮ ᱥᱮᱱᱚᱜ ᱠᱟᱱᱟᱭ, ᱮᱱᱮᱡ ᱡᱚᱝ, ᱮᱱᱮᱡ ᱡᱚᱝ ᱛᱮ᱾ ᱟᱨ ᱱᱤᱛᱚᱝ ᱫᱚ ᱡᱟᱦᱟᱸ ᱨᱮ ᱴᱤᱭᱩᱥᱚᱱ ᱯᱟᱲᱦᱟᱜ ᱟᱹᱠᱤᱱ ᱱᱩᱠᱤᱱ ᱟᱞᱮ ᱢᱟᱨᱟᱝ ᱵᱤᱴᱤ ᱛᱟᱹᱠᱤᱱ, ᱟᱨ ᱚᱸᱰᱮ ᱜᱮᱞᱮ ᱥᱮᱴᱮᱨ ᱟᱠᱟᱱᱟ ᱱᱟᱦᱟᱜ᱾ ᱱᱚᱜᱼᱚᱭ ᱱᱚᱝᱠᱟ ᱯᱟᱲᱦᱟᱜ ᱠᱟᱱᱟ ᱠᱚ, ᱧᱮᱞᱮ ᱯᱮ᱾ ᱟᱨ ᱦᱚᱯᱚᱱ ᱵᱤᱴᱤ ᱦᱚᱸ ᱫᱩᱲᱩᱵ ᱟᱠᱟᱱᱟᱭ, ᱧᱮᱞ ᱫᱟᱲᱮᱭᱟᱭ ᱠᱟᱱᱟ ᱯᱮ᱾ ᱱᱩᱭ ᱦᱚᱸ ᱫᱤᱱ ᱜᱮ ᱟᱡ ᱫᱤᱫᱤ ᱧᱮᱞᱮ ᱠᱷᱟᱱᱮ ᱵᱮᱜᱽ ᱠᱚ ᱥᱟᱵᱟᱭ, ᱮᱱᱠᱷᱟᱱ ᱫᱚ ᱟᱡ ᱦᱚᱸ ᱵᱮᱜᱽ ᱠᱚ ᱛᱟᱭ ᱥᱟᱵᱟᱭ ᱟᱨ ᱵᱩᱠ ᱠᱚᱯᱤ ᱠᱚ ᱥᱟᱢᱵᱟᱣ ᱠᱟᱛᱮ ᱟᱡ ᱦᱚᱸ ᱪᱟᱞᱟᱜᱼᱟᱭ ᱟᱡ ᱥᱟᱶᱛᱮ᱾ ᱟᱨ ᱱᱚᱜᱼᱚᱭ ᱧᱮᱞᱮ ᱯᱮ, ᱚᱞ ᱵᱟᱲᱟᱭᱮᱫᱼᱟᱭ ᱪᱮᱫ ᱞᱮᱠᱟ᱾ ᱟᱨ ᱱᱚᱰᱮ ᱫᱚ ᱱᱩᱠᱤᱱ ᱢᱮᱰᱟᱢ ᱛᱟᱹᱠᱤᱱᱟᱜ ᱚᱲᱟᱜ ᱨᱮᱜᱮ ᱜᱤᱫᱽᱨᱟᱹ ᱠᱚᱠᱚ ᱯᱟᱲᱦᱟᱜ ᱠᱟᱱᱟ, ᱟᱹᱰᱤ ᱥᱟᱸᱜᱮ ᱦᱤᱡᱩᱜ ᱟᱠᱚ᱾ ᱟᱨ ᱱᱚᱜᱼᱚᱭ ᱱᱚᱝᱠᱟ ᱟᱹᱠᱤᱱᱟᱜ ᱚᱲᱟᱜ ᱨᱮᱜᱮ ᱯᱟᱲᱦᱟᱣ ᱠᱚᱣᱟ ᱠᱤᱱ ᱜᱤᱫᱽᱨᱟᱹ ᱠᱚ᱾ ᱟᱨ ᱱᱩᱭ ᱥᱩᱭᱴᱤ ᱫᱚ ᱱᱚᱝᱠᱟ ᱜᱮ ᱫᱩᱲᱩᱵ ᱵᱟᱲᱟ ᱟᱠᱟᱫᱮᱭᱟᱞᱮ ᱠᱟᱹᱴᱤᱡ ᱪᱚᱞᱚ, ᱩᱱᱤ ᱨᱟᱹᱥᱠᱟᱹᱜ ᱠᱟᱱᱛᱮ ᱱᱚᱰᱮ ᱠᱟᱹᱴᱤᱡ ᱥᱚᱢᱚᱭ ᱫᱩᱲᱩᱵ ᱵᱟᱲᱟ ᱠᱟᱛᱮᱫ ᱟᱨᱦᱚᱸ ᱟᱹᱞᱤᱧ ᱫᱚ ᱱᱟᱦᱟᱜ ᱨᱩᱣᱟᱹᱲᱟᱞᱤᱧ᱾ ᱟᱨ ᱢᱟᱨᱟᱝ ᱵᱤᱴᱤ ᱫᱚ ᱱᱟᱦᱟᱜ ᱵᱟᱹᱜᱤ ᱦᱚᱴᱚᱭᱟ ᱱᱟᱦᱟᱜ ᱞᱤᱧ᱾ ᱟᱨ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱛᱚ ᱡᱚᱛᱚ ᱠᱚᱜᱮ ᱡᱚᱦᱟᱨ᱾